ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱢᱟᱱᱮ ᱵᱮᱥ ᱫᱷᱟᱨᱟ ᱦᱟᱸᱜ ᱤᱧ ᱫᱚᱛᱚ ᱧᱚᱜ ᱟᱠᱟᱱᱟ, ᱵᱩᱡᱷᱟᱹᱣ᱾ ᱟᱨ ᱱᱤᱛᱚᱜ ᱫᱚ ᱱᱟᱦᱟᱜ ᱮᱠᱪᱩᱭᱮᱞᱤ ᱵᱷᱚᱲᱟᱜᱩᱲᱟᱹ ᱥᱮᱱ ᱫᱟᱬᱟᱱ ᱪᱟᱞᱟᱣ ᱦᱩᱭᱩᱜ ᱞᱟᱹᱜᱤᱫ ᱱᱟ᱾ ᱚᱱᱟᱛᱮ ᱱᱟᱦᱟᱜ ᱵᱮᱥ ᱧᱚᱜ ᱤᱧ ᱫᱚᱛᱚ ᱧᱚᱜ ᱟᱠᱟᱱᱟ ᱟᱨ ᱚᱱᱟ ᱥᱚᱸᱫᱷᱟᱲ ᱥᱚ ᱥᱚᱣᱟᱜ ᱠᱚ ᱚᱱᱟ ᱠᱟᱹᱴᱤᱡ ᱤᱧ ᱯᱷᱩᱴᱠᱟᱹᱨ ᱧᱚᱜ ᱠᱟᱣᱱᱟ᱾ ᱟᱫᱚ ᱤᱱᱟᱹᱠᱷᱟᱱ ᱫᱤᱠᱩ ᱞᱮᱠᱟ ᱫᱷᱟᱨᱟ ᱵᱚᱱ ᱥᱚᱣᱟ᱾ ᱟᱫᱚ ᱮᱠᱪᱩᱭᱮᱞᱤ ᱱᱟᱦᱟᱜ ᱤᱧ ᱛᱟᱵᱚᱱ ᱱᱚᱝᱠᱟ ᱟᱠᱟᱱᱟ, ᱰᱮᱞᱤ ᱵᱞᱚᱜ ᱵᱟᱹᱧ ᱟᱹᱜᱩ ᱫᱟᱲᱮᱭᱟᱜ ᱠᱟᱱᱟ, ᱢᱟᱱᱮ ᱟᱹᱰᱤᱜᱟᱱ ᱵᱤᱡᱤ ᱨᱮ ᱛᱟᱦᱮᱸ ᱦᱩᱭᱩᱜ ᱠᱟᱱᱟ ᱥᱮ ᱠᱟᱹᱢᱤ ᱨᱮ, ᱵᱩᱡᱷᱟᱹᱣ᱾ ᱡᱷᱚᱛᱚ ᱜᱮᱵᱚᱱ ᱵᱟᱲᱟᱭᱟ ᱛᱚ, ᱢᱤᱭᱩᱡᱤᱥᱤᱭᱟᱱ ᱫᱚ ᱡᱟᱦᱟᱱ ᱡᱟᱭᱜᱟ ᱨᱮᱠᱚ ᱪᱟᱞᱟᱜᱼᱟ, ᱯᱩᱨᱟᱹ ᱵᱤᱡᱤ ᱨᱮᱠᱚ ᱛᱟᱦᱮᱱᱟ, ᱡᱟᱦᱟᱱ ᱡᱟᱭᱜᱟ ᱨᱮᱜᱮ᱾ ᱢᱟᱱᱮ ᱢᱤᱫᱴᱟᱝ ᱚᱨᱠᱮᱥᱴᱨᱟ, ᱞᱟᱹᱭᱟᱹᱧ ᱚᱨᱠᱮᱥᱴᱨᱟ ᱨᱮᱦᱚᱸ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱤᱡᱤ ᱨᱮᱠᱚ ᱛᱟᱦᱮᱱᱟ, ᱟᱨ ᱡᱟᱛᱨᱟ ᱨᱮᱦᱚᱸ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱤᱡᱤ ᱨᱮᱠᱚ ᱛᱟᱦᱮᱱᱟ᱾ ᱛᱚ ᱡᱟᱠ ᱜᱮ, ᱚᱱᱟ ᱠᱚᱫᱚ ᱡᱟᱦᱟᱱ ᱠᱟ ᱵᱟᱵᱚ ᱨᱚᱯᱚᱲᱟ᱾ ᱛᱚ ᱦᱚᱞᱟᱱᱟᱜ ᱡᱟᱦᱟᱸ ᱫᱩᱫᱷᱮᱥᱚᱨ ᱨᱮ ᱯᱨᱳᱜᱨᱟᱢ ᱱᱟᱦᱟᱜ ᱟᱞᱮᱭᱟᱜ ᱛᱟᱦᱮᱸ ᱠᱟᱱᱟ, ᱚᱱᱟ ᱫᱚ ᱱᱟᱦᱟᱜ ᱠᱮᱱᱥᱮᱞ ᱟᱠᱟᱱᱟ᱾ ᱦᱚᱞᱟ ᱯᱟᱞᱮ ᱚᱠᱚᱭ ᱠᱚᱪᱚ ᱯᱮ ᱯᱟᱸᱡᱟ ᱵᱟᱲᱟ ᱠᱤᱫᱤᱧ ᱜᱮᱭᱟ ᱯᱟᱞᱮᱫ ᱫᱩᱫᱷᱮᱥᱚᱨ ᱠᱚᱨᱮ, ᱟᱫᱚ ᱵᱟᱯᱮ ᱧᱟᱢ ᱟᱠᱟᱫᱤᱧ ᱠᱷᱟᱱ, ᱟᱨ ᱱᱤᱭᱟᱹᱧ ᱞᱟᱹᱭ ᱟᱯᱮ ᱠᱟᱱᱟ ᱱᱟᱦᱟᱜ ᱛᱮᱦᱮᱧ ᱡᱮ ᱚᱱᱟ ᱫᱚ ᱱᱟᱦᱟᱜ ᱠᱮᱱᱥᱮᱞ ᱟᱠᱟᱱᱟ ᱟᱨ ᱵᱟᱝ ᱪᱟᱞᱟᱣ ᱦᱩᱭ ᱠᱟᱱᱟ᱾ ᱚᱱᱟᱛᱮ ᱱᱟᱦᱟᱜ ᱫᱩᱫᱷᱮᱥᱚᱨ ᱵᱚᱞ ᱠᱷᱮᱞ ᱧᱮᱞ ᱦᱚᱸ᱾ ᱟᱫᱚ ᱱᱤᱛᱚᱜ ᱱᱟᱦᱟᱜ ᱚᱱᱟ ᱠᱷᱟᱹᱛᱤᱨ ᱵᱚᱦᱲᱟᱜᱩᱲᱟᱹ ᱥᱮᱱ ᱠᱟᱹᱴᱤᱡ ᱫᱟᱬᱟ ᱵᱟᱲᱟ ᱪᱟᱞᱟᱣ ᱦᱩᱭᱩᱜ ᱞᱟᱹᱜᱤᱫ ᱱᱟᱦᱟᱜ᱾ ᱚᱸᱰᱮ ᱱᱟᱦᱟᱜ ᱢᱮᱞᱟ ᱠᱚ ᱪᱟᱹᱞᱩ ᱟᱠᱟᱱᱟ ᱪᱮᱛᱟ ᱠᱚ ᱞᱟᱹᱭᱮᱫᱼᱟ᱾ ᱟᱫᱚ ᱡᱩᱫᱤ ᱱᱟᱦᱟᱜ ᱪᱟᱹᱞᱩ ᱟᱠᱟᱱ ᱠᱷᱟᱱ ᱴᱷᱤᱠ ᱜᱮᱭᱟ, ᱟᱨ ᱵᱟᱝ ᱪᱟᱹᱞᱩ ᱟᱠᱟᱱ ᱨᱮᱦᱚᱸ ᱱᱟᱦᱟᱜ ᱴᱷᱤᱠ ᱜᱮᱭᱟ, ᱪᱟᱵᱟ ᱟᱠᱟᱱ ᱨᱮᱦᱚᱸ ᱴᱷᱤᱠ ᱜᱮᱭᱟ ᱱᱟᱦᱟᱜ᱾ ᱱᱚᱛᱮ ᱨᱮ ᱵᱟᱹᱦᱩ ᱨᱮᱰᱤ ᱠᱟᱛᱮ ᱦᱮᱡ ᱮᱱᱟᱭ, ᱟᱨ ᱱᱟᱛᱮ ᱨᱮ ᱤᱧ ᱵᱟᱵᱟ ᱦᱚᱸ ᱱᱟᱦᱟᱜ ᱢᱟᱲᱟᱝ ᱪᱟᱞᱟᱣ ᱜᱚᱫ ᱟᱠᱟᱱᱟ, ᱦᱟᱱᱛᱮ ᱨᱮ ᱩᱱᱤ ᱞᱚᱜᱚᱱ ᱪᱟᱵᱟ ᱟᱠᱟᱱᱟᱭ᱾ ᱱᱚᱜᱼᱚ ᱱᱚᱝᱠᱟ ᱛᱟᱵᱚᱱ ᱱᱟᱦᱟᱜ ᱠᱩᱞᱦᱤ ᱦᱚᱨ ᱱᱚᱣᱟ ᱫᱚ᱾ ᱱᱚᱸᱰᱮ ᱠᱷᱚᱱᱟᱜ ᱮᱠᱫᱚᱢ ᱦᱟᱱᱮ ᱩᱰᱩᱠ ᱟᱠᱟᱱᱟ, ᱦᱟᱸᱰᱮ ᱦᱟᱱᱠᱟ ᱛᱮᱫᱚ ᱱᱟᱦᱟᱜ ᱨᱳᱰ ᱢᱮᱱᱟᱜᱼᱟ ᱱᱟᱦᱟᱜ, ᱥᱚᱲᱚᱠ ᱱᱟᱦᱟᱜ᱾ ᱚᱸᱰᱮ ᱱᱟᱦᱟᱜ ᱴᱨᱟᱱᱥᱯᱷᱟᱨᱢᱟᱨ ᱢᱮᱱᱟᱜᱼᱟ᱾ ᱡᱟᱦᱟᱸᱭ ᱯᱮ ᱱᱟᱣᱟ ᱜᱮ ᱠᱷᱟᱱ ᱱᱟᱦᱟᱜ ᱤᱧ ᱞᱟᱹᱭ ᱟᱯᱮ ᱠᱟᱱ ᱛᱟᱵᱚᱱᱟ, ᱴᱨᱟᱱᱥᱯᱷᱟᱨᱢᱟᱨ ᱴᱷᱮᱱ ᱯᱮ ᱟᱹᱪᱩᱨᱚᱜᱼᱟ, ᱱᱚᱣᱟ ᱦᱚᱨ ᱛᱮᱯᱮ ᱵᱚᱞᱚᱱᱟ᱾ ᱟᱨ ᱱᱚᱜᱼᱚ ᱯᱷᱟᱭᱱᱟᱞᱤ ᱱᱟᱦᱟᱜ ᱚᱱᱟ ᱡᱟᱭᱜᱟ ᱛᱮᱞᱮ ᱥᱮᱴᱮᱨ ᱩᱛᱟᱹᱨ ᱟᱠᱟᱱᱟ᱾ ᱱᱚᱜᱼᱚ ᱱᱚᱰᱮ ᱱᱟᱦᱟᱜ ᱞᱮ ᱧᱮᱧᱮᱞ ᱞᱮ ᱦᱮᱡ ᱟᱠᱟᱱᱟ᱾ ᱟᱨ ᱱᱚᱝᱠᱟ ᱞᱮ ᱥᱮᱴᱮᱨ ᱩᱛᱟᱹᱨ ᱟᱠᱟᱱᱟ᱾ ᱩᱱᱤ ᱜᱤᱫᱽᱨᱟᱹ ᱛᱩᱠᱚᱭ ᱠᱟᱱ ᱛᱟᱦᱮᱸᱫ, ᱮᱢᱟᱫ ᱫᱮᱭᱟᱞᱮ᱾ ᱵᱤᱥᱠᱩᱴ ᱮ ᱡᱚᱢᱟ ᱦᱟᱱᱛᱮ ᱨᱮ ᱫᱟᱭᱟ ᱜᱮ᱾ ᱛᱟᱨᱯᱚᱨᱮ ᱟᱫᱚ ᱱᱟᱦᱟᱜ ᱱᱚᱛᱮ ᱨᱮ ᱱᱟᱦᱟᱜ ᱟᱹᱣᱨᱤ ᱠᱚ ᱵᱷᱤᱲᱚᱭᱟ᱾ ᱟᱫᱚ ᱮᱱᱟᱝ ᱢᱟ ᱨᱤᱢᱤᱞᱮᱜᱼᱟ ᱥᱮ ᱵᱟᱞᱮ ᱴᱷᱤᱠᱟᱹ ᱞᱮᱜᱼᱟ, ᱧᱤᱫᱟᱹ ᱢᱟᱱᱮ ᱟᱹᱭᱩᱵᱚᱜ ᱠᱟᱱᱟ ᱥᱮ ᱱᱟᱦᱟᱜ ᱵᱮᱲᱟ ᱢᱮᱱᱟᱭ ᱜᱮᱭᱟ᱾ ᱟᱫᱚ ᱴᱟᱭᱤᱢ ᱢᱟ ᱱᱟᱦᱟᱜ ᱱᱚᱜᱼᱚᱭ ᱱᱟᱦᱟᱜ ᱞᱟᱹᱭ ᱞᱮᱠᱷᱟᱱ ᱫᱚ 5ᱴᱟ ᱥᱟᱰᱮ ᱞᱟᱹᱜᱤᱫ ᱱᱟᱦᱟᱜ᱾ ᱟᱫᱚ ᱞᱟᱹᱭ ᱟᱞᱮ ᱱᱟᱦᱟᱜ ᱦᱩᱭ ᱪᱟᱵᱟᱭᱮᱱᱟ᱾ ᱟᱫᱚ ᱱᱚᱰᱮ ᱫᱚ ᱱᱟᱦᱟᱜ ᱟᱹᱣᱨᱤ ᱠᱚ ᱡᱟᱣᱨᱟᱜᱼᱟ ᱦᱚᱲ ᱠᱚᱫᱚ᱾ ᱟᱫᱚ ᱱᱤᱛᱚᱜ ᱫᱚ ᱯᱟᱨᱠ ᱥᱮᱱ ᱠᱟᱹᱴᱤᱡ ᱫᱟᱬᱟᱱ ᱞᱮ ᱪᱟᱞᱟᱜᱼᱟ᱾ ᱟᱨ ᱴᱷᱮᱱ ᱚᱱᱛᱮ ᱨᱮᱦᱚᱸ ᱱᱟᱜ ᱪᱮᱫ ᱢᱤᱴᱤᱝ ᱪᱚ ᱪᱟᱹᱞᱩ ᱟᱠᱟᱱᱟ, ᱚᱱᱛᱮ ᱨᱮ ᱢᱟᱭᱤᱠ ᱠᱚ ᱞᱟᱜᱟᱣ ᱟᱠᱟᱜᱼᱟ᱾ ᱴᱷᱤᱠ ᱜᱮᱭᱟ, ᱚᱱᱛᱮ ᱨᱮ ᱵᱟᱨᱭᱟ ᱯᱮᱭᱟ ᱯᱷᱳᱴᱳ ᱵᱟᱲᱟ ᱠᱟᱛᱮ ᱦᱮᱡ ᱦᱩᱭᱩᱜᱼᱟ᱾ ᱱᱚᱰᱮ ᱱᱟᱜ ᱢᱤᱴᱤᱝ ᱪᱟᱹᱞᱩ ᱟᱠᱟᱱᱟ ᱱᱟᱦᱟᱜ, ᱯᱩᱨᱟᱹ ᱵᱷᱟᱥᱚᱱ ᱠᱚ ᱪᱟᱹᱞᱩ ᱟᱠᱟᱜᱼᱟ, ᱞᱮᱠᱪᱟᱨ ᱠᱚ ᱪᱟᱹᱞᱩ ᱟᱠᱟᱜᱼᱟ᱾ ᱟᱫᱚ ᱯᱟᱨᱠ ᱞᱮ ᱵᱚᱞᱚ ᱦᱩᱭ ᱟᱠᱟᱱᱟ᱾ ᱱᱚᱣᱟ ᱫᱚ ᱱᱟᱜ ᱱᱮᱛᱟᱡᱤ ᱥᱩᱵᱷᱟᱥ ᱩᱫᱽᱫᱟᱱ ᱠᱟᱱᱟ ᱱᱟᱦᱟᱜ᱾ ᱱᱚᱰᱮ ᱱᱟᱜ ᱱᱮᱛᱟᱡᱤ ᱥᱩᱵᱷᱟᱥᱟᱜ ᱥᱴᱮᱪᱩ ᱢᱮᱱᱟᱜᱼᱟ᱾ ᱟᱨ ᱦᱟᱱᱛᱮ ᱨᱮᱫᱚ ᱱᱟᱜ ᱜᱳᱯᱚᱵᱚᱱᱫᱷᱩ ᱫᱟᱥ᱾ ᱟᱨ ᱱᱚᱛᱮ ᱨᱮ ᱜᱤᱫᱽᱨᱟᱹ ᱠᱚᱠᱚ ᱡᱷᱤᱞᱟᱹᱣ ᱵᱟᱲᱟᱜ ᱠᱟᱱᱟ᱾ ᱚᱱᱠᱟ ᱛᱟᱵᱚᱱ ᱱᱚᱡᱟᱨᱟ᱾ ᱠᱷᱟᱥ ᱫᱚ ᱱᱟᱜ ᱵᱟᱹᱱᱩᱜᱼᱟ ᱱᱚᱣᱟ ᱯᱟᱨᱠ ᱫᱚ, ᱛᱚ ᱵᱟᱴ ᱮᱱᱛᱮ ᱨᱮᱦᱚᱸ ᱢᱚᱴᱟᱢᱩᱴᱤ ᱪᱮᱦᱨᱟ ᱜᱮ ᱧᱮᱞᱚᱜ ᱠᱟᱱᱟ᱾ ᱱᱤᱛᱚᱜ ᱫᱚ ᱢᱩᱪᱟᱹᱫ ᱥᱮᱫ ᱞᱮ ᱦᱮᱡ ᱟᱠᱟᱱᱟ᱾ ᱟᱨ ᱱᱚᱰᱮ ᱱᱟᱦᱟᱜ ᱢᱮᱱᱟᱭᱟ ᱮᱠᱫᱚᱢ ᱵᱤᱨᱟᱴ ᱢᱟᱨᱟᱝ ᱰᱟᱹᱦᱱᱤ ᱠᱟᱱᱟᱭ ᱪᱮ ᱵᱷᱩᱛ ᱠᱟᱱᱟᱭ ᱥᱮ ᱪᱩᱰᱤᱱ ᱠᱟᱱᱟᱭ᱾ ᱟᱹᱰᱤ ᱠᱷᱟᱛᱨᱟ ᱜᱮ ᱧᱮᱞᱚᱜ ᱠᱟᱱᱟᱭ ᱮᱠᱫᱚᱢ᱾ ᱟᱹᱰᱤ ᱠᱷᱟᱛᱨᱟ ᱜᱮ ᱧᱮᱞᱚᱜ ᱠᱟᱱᱟᱭ, ᱰᱟᱹᱦᱱᱤ ᱠᱟᱱᱟᱭ ᱥᱮ ᱱᱩᱭ ᱫᱚ᱾ ᱵᱷᱩᱛ ᱠᱟᱱ ᱜᱮᱭᱟ ᱪᱮᱫ ᱪᱚᱝ ᱱᱩᱭ ᱫᱚ᱾ ᱱᱚᱰᱮ ᱱᱟᱦᱟᱜ ᱚᱵᱷᱤ ᱱᱟᱦᱟᱜ ᱱᱚᱰᱮ ᱠᱟᱹᱴᱤᱡ ᱮ ᱞᱮᱸᱡᱮᱫ ᱧᱚᱜᱚᱜ ᱛᱟᱵᱚᱣᱟ, ᱫᱮᱡᱚᱜ ᱠᱟᱱᱟᱭ᱾ ᱞᱩᱣᱟᱹᱝ ᱧᱚᱜᱚᱜ ᱠᱟᱱ ᱛᱟᱞᱮᱭᱟᱭ ᱤᱧ ᱵᱟᱵᱟ᱾ ᱱᱚᱰᱮ ᱫᱚ ᱵᱟᱯᱩᱡᱤ ᱢᱮᱱᱟᱭᱟ ᱱᱟᱦᱟᱜ, ᱢᱚᱦᱟᱛᱢᱟ ᱜᱟᱱᱫᱷᱤ, ᱢᱳᱦᱚᱱ ᱫᱟᱥ ᱠᱚᱨᱚᱢᱪᱟᱸᱫᱽ ᱜᱟᱱᱫᱷᱤ, ᱵᱟᱯᱩᱡᱤ᱾ ᱱᱚᱰᱮ ᱱᱟᱦᱟᱜ ᱠᱟᱹᱴᱤᱡ ᱯᱷᱳᱴᱳ ᱞᱮ ᱠᱞᱤᱠ ᱧᱚᱜᱟ ᱱᱟᱦᱟᱜ᱾ ᱱᱚᱰᱮ ᱢᱤᱫᱴᱮᱱ ᱟᱹᱰᱤ ᱦᱚᱯᱚᱱ ᱦᱚᱯᱚᱱ ᱦᱚᱲ ᱞᱮ ᱧᱟᱢ ᱟᱠᱟᱫᱮᱭᱟ, ᱦᱚᱲ ᱠᱟᱱᱟᱭ᱾ ᱟᱨ ᱠᱤᱱᱛᱩ ᱵᱚᱭᱚᱥ ᱛᱮᱫᱚ ᱱᱟᱦᱟᱜ ᱢᱟᱨᱟᱝ ᱜᱮᱭᱟ ᱱᱟᱦᱟᱜ, ᱦᱚᱲ ᱫᱚ ᱦᱚᱯᱚᱱ ᱦᱚᱯᱚᱱ ᱜᱮᱭᱟ᱾ ᱦᱮᱸ᱾ ᱡᱟᱸᱜᱟ ᱴᱷᱤᱠ ᱧᱚᱜ ᱛᱟᱢ ᱭᱟ᱾ ᱱᱩᱭ ᱫᱚ ᱟᱵᱚᱭᱤᱡ ᱵᱤᱨᱥᱟ ᱢᱩᱱᱰᱟᱹ ᱠᱟᱱᱟᱭ ᱱᱟᱦᱟᱜ᱾ ᱟᱵᱚᱭᱤᱡ ᱡᱟᱦᱟᱱᱟᱜ ᱦᱩᱞᱜᱟᱹᱨᱤᱭᱟᱹ, ᱡᱟᱦᱟᱸᱭ ᱤᱝᱨᱮᱡᱽ ᱵᱤᱨᱩᱫᱷ ᱛᱮ ᱞᱟᱹᱲᱦᱟᱹᱭ ᱞᱮᱫᱟᱭ, ᱩᱱᱤ ᱵᱤᱨᱥᱟ ᱢᱩᱱᱰᱟ ᱠᱟᱱᱟᱭ ᱱᱟᱦᱟᱜ, ᱟᱵᱚᱭᱤᱡ ᱦᱩᱞᱜᱟᱹᱨᱤᱭᱟᱹ ᱠᱟᱱᱟᱭ ᱱᱟᱦᱟᱜ, ᱦᱮᱸ ᱪᱮ? ᱟᱫᱚ ᱱᱩᱭ ᱥᱟᱞᱟᱜ ᱦᱚᱸ ᱠᱟᱹᱴᱤᱡ ᱯᱷᱳᱴᱳ ᱧᱚᱜ ᱦᱩᱭᱩᱜᱼᱟ, ᱵᱟᱵᱟ ᱠᱟᱹᱴᱤᱡ ᱯᱷᱳᱴᱳ ᱧᱚᱜᱚᱜᱼᱟ᱾ ᱱᱚᱰᱮ ᱱᱟᱦᱟᱜ ᱥᱤᱯ ᱠᱚ ᱵᱮᱱᱟᱣ ᱟᱠᱟᱫᱮᱭᱟ, ᱱᱚᱰᱮ ᱱᱟᱦᱟᱜ ᱥᱩᱭᱢᱤᱝ ᱯᱩᱞ ᱠᱚ ᱵᱮᱱᱟᱣ ᱟᱠᱟᱫᱼᱟ ᱱᱚᱣᱟ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱚᱯᱚᱱ ᱦᱚᱯᱚᱱ ᱦᱚᱲ ᱛᱟᱵᱚᱱ᱾ ᱟᱨ ᱦᱟᱱᱛᱮ ᱨᱮ ᱰᱟᱭᱱᱮᱥᱚᱨ ᱢᱮᱱᱟᱭᱟ᱾ ᱟᱨ ᱚᱱᱛᱮ ᱫᱚ ᱱᱟᱦᱟᱜ ᱯᱩᱨᱟᱹ ᱵᱷᱟᱥᱚᱱ ᱪᱟᱹᱞᱩ ᱟᱠᱟᱱᱟ, ᱟᱫᱚ ᱚᱱᱛᱮ ᱫᱚ ᱵᱷᱤᱲᱚ ᱫᱷᱟᱨᱟ ᱜᱮᱭᱟ᱾ ᱟᱫᱚ ᱚᱱᱛᱮ ᱫᱚ ᱵᱟᱵᱚᱱ ᱪᱟᱞᱟᱜᱼᱟ, ᱟᱵᱚ ᱱᱚᱰᱮ ᱠᱷᱚᱱᱟᱜ ᱜᱮᱵᱚᱱ ᱨᱩᱣᱟᱹᱲᱟ᱾ ᱱᱤᱛᱚᱜ ᱱᱟᱦᱟᱜ ᱡᱟᱦᱟᱸ ᱥᱟᱢᱟᱝ ᱨᱮ ᱢᱮᱱᱟᱜ ᱞᱤᱧᱟ ᱱᱟᱦᱟᱜ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱥᱴᱮᱪᱩ ᱠᱟᱱᱟ ᱱᱟᱦᱟᱜ᱾ ᱟᱨ ᱱᱚᱰᱮ ᱠᱚ ᱚᱞ ᱟᱠᱟᱫᱟ ᱛᱟᱨᱮ ᱡᱚᱱᱢᱚ 5/5/1905, ᱟᱨ ᱢᱨᱤᱛᱭᱩ ᱫᱚ 1 ᱯᱷᱮᱵᱽᱨᱩᱣᱟᱨᱤ 1982᱾ ᱚᱱᱛᱮ ᱨᱮ ᱱᱟᱦᱟᱜ ᱯᱩᱨᱟᱹ ᱞᱮᱠᱪᱟᱨ ᱪᱟᱹᱞᱩ ᱟᱠᱟᱱᱟ, ᱵᱷᱟᱥᱚᱱ ᱪᱟᱹᱞᱩ ᱟᱠᱟᱱᱟ, ᱢᱤᱴᱤᱝ ᱪᱟᱹᱞᱩ ᱟᱠᱟᱱᱟ, ᱛᱚ ᱚᱱᱟ ᱠᱷᱟᱹᱛᱤᱨ ᱟᱫᱚ ᱚᱱᱛᱮ ᱫᱚ ᱱᱟᱦᱟᱜ ᱵᱟᱞᱮ ᱪᱟᱞᱟᱜ ᱠᱟᱱᱟ᱾ ᱟᱹᱰᱤ ᱡᱳᱨ ᱛᱮ ᱱᱟᱦᱟᱜ ᱠᱚ ᱢᱟᱭᱤᱠ ᱠᱚ ᱪᱟᱹᱞᱩ ᱟᱠᱟᱫᱼᱟ᱾ ᱴᱷᱤᱠ ᱜᱮᱭᱟ, ᱱᱚᱰᱮ ᱯᱷᱳᱴᱳ ᱠᱚ ᱠᱞᱤᱠ ᱵᱟᱲᱟ ᱠᱟᱛᱮ ᱟᱫᱚ ᱱᱟᱦᱟᱜ ᱦᱟᱱᱛᱮ ᱱᱟᱦᱟᱜ ᱵᱚᱱ ᱪᱟᱞᱟᱜᱼᱟ ᱥᱟᱨᱠᱟᱥ ᱥᱮᱫ᱾ ᱱᱤᱛᱚᱜ ᱫᱚᱞᱮ ᱫᱟᱬᱟ ᱵᱟᱲᱟ ᱵᱷᱟᱜᱟᱣ ᱜᱚᱫ ᱱᱟ᱾ ᱟᱫᱚ ᱞᱮ ᱩᱰᱩᱠᱚᱜᱼᱟ᱾ ᱥᱮᱬᱟ ᱥᱮᱬᱟ ᱠᱩᱲᱤ ᱠᱚᱠᱚ ᱡᱷᱤᱞᱟᱹᱝᱚᱜ ᱠᱟᱱᱟ, ᱞᱟᱡᱟᱣ ᱦᱚᱸ ᱵᱟᱠᱚ ᱵᱩᱡᱷᱟᱹᱣᱟ ᱡᱷᱤᱞᱟᱹᱝ ᱨᱮ᱾ ᱟᱫᱚ ᱜᱤᱫᱽᱨᱟᱹ ᱵᱟᱠᱷᱨᱟ ᱠᱚ ᱵᱮᱱᱟᱣ ᱠᱟᱜᱼᱟ᱾ ᱥᱮᱬᱟ ᱥᱮᱬᱟ ᱪᱷᱟᱹᱛᱤᱠ ᱦᱚᱲ ᱠᱮ ᱠᱚ ᱵᱩᱡᱷᱟᱹᱣᱟ, ᱥᱮᱬᱟ ᱥᱮᱬᱟ ᱠᱩᱲᱤ ᱢᱟᱨᱟᱝ ᱢᱟᱨᱟᱝ ᱠᱚ ᱜᱤᱫᱽᱨᱟᱹ ᱟᱭᱳ ᱞᱮᱠᱟᱱᱟᱜ ᱠᱚ ᱩᱱᱠᱩ ᱠᱚ ᱡᱷᱤᱞᱟᱹᱝᱚᱜ ᱠᱟᱱᱟ᱾ ᱪᱟᱞᱟᱜ ᱠᱟᱱᱟᱞᱮ ᱱᱤᱛᱚᱜ ᱫᱚ᱾ ᱪᱚᱞᱚ᱾ ᱵᱟᱹᱵᱩ ᱛᱟᱹᱠᱤᱱ ᱠᱤᱱ ᱢᱟᱲᱟᱝ ᱠᱟᱱᱟ᱾ ᱵᱟᱵᱟ, ᱠᱚᱭᱚᱜ ᱧᱚᱜ ᱢᱮ᱾ ᱢᱮᱞᱟ ᱧᱮᱞ, ᱢᱮᱞᱟ ᱧᱮᱞ ᱱᱤᱛᱚᱜ ᱫᱚ᱾ ᱱᱤᱛᱚᱜ ᱫᱚ ᱚᱠᱟ ᱨᱮᱵᱚᱱ ᱪᱟᱞᱟᱜᱼᱟ ᱵᱟᱵᱟ? ᱚᱠᱟ ᱨᱮᱵᱚᱱ ᱪᱟᱞᱟᱜᱼᱟ? ᱦᱟᱱᱟ ᱫᱷᱟᱨᱮ ᱨᱮ ᱪᱮᱫ ᱦᱩᱭᱩᱜ ᱠᱟᱱᱟ? ᱢᱮᱞᱟ ᱦᱩᱭᱩᱜ ᱠᱟᱱᱟ, ᱢᱮᱞᱟ᱾ ᱦᱮᱸ, ᱦᱮᱸ᱾ ᱢᱮᱞᱟ᱾ ᱱᱚᱜᱼᱚᱭ ᱛᱟᱞᱮ ᱱᱟᱦᱟᱜ ᱵᱟᱭᱤᱠ ᱫᱚ, ᱱᱚᱣᱟ ᱫᱚ ᱱᱮᱛᱟᱡᱤ ᱥᱩᱵᱷᱟᱥ ᱥᱤᱥᱩ ᱩᱫᱽᱫᱟᱱ ᱵᱚᱲᱟᱜᱚᱲᱟ᱾ ᱟᱨ ᱱᱤᱛᱚᱜ ᱫᱚ ᱱᱟᱦᱟᱜ ᱢᱮᱞᱟ ᱥᱮᱱ ᱞᱮ ᱦᱮᱡ ᱟᱠᱟᱱᱟ᱾ ᱱᱚᱜᱼᱚᱭ ᱤᱧ ᱵᱟᱵᱟᱭ ᱢᱟᱲᱟᱝ ᱠᱟᱱᱟ, ᱚᱠᱟ ᱥᱮᱫ ᱨᱮ ᱟᱹᱭᱩᱨᱮᱫ ᱞᱤᱧᱟ ᱱᱟᱦᱟᱜ᱾ ᱵᱟᱵᱟ, ᱠᱚᱞᱟᱨ ᱫᱚ ᱥᱚᱡᱷᱮ ᱛᱟᱢ, ᱡᱚᱡᱚᱢ ᱫᱷᱟᱨᱮ ᱱᱟᱜ᱾ ᱱᱚᱣᱟ ᱫᱚ ᱪᱚᱯᱚᱞ ᱫᱚᱠᱟᱱ ᱠᱟᱱᱟ᱾ ᱦᱮᱸ? ᱚᱠᱚᱭᱟ? ᱵᱟᱵᱟ, ᱵᱩᱴ ᱮᱢ ᱦᱟᱛᱟᱣ ᱫᱚ? ᱵᱩᱴ ᱮᱢ ᱦᱟᱛᱟᱣ ᱫᱚ? ᱜᱤᱫᱽᱨᱟᱹ ᱵᱩᱴ ᱫᱚ ᱢᱮᱱᱟᱜᱼᱟ ᱪᱮ? ᱟᱯᱮ ᱠᱩᱲᱤᱭᱟᱜ ᱨᱮᱦᱚᱸ᱾ ᱯᱩᱨᱟᱹ ᱟᱹᱰᱤ ᱫᱟᱹᱨᱩ ᱫᱟᱹᱨᱩᱱᱟᱜ ᱡᱩᱛᱟᱹᱭᱟᱠᱚ ᱦᱟᱴ ᱟᱠᱟᱫ ᱟᱸᱜᱟ ᱛᱮ᱾ ᱱᱚᱰᱮ ᱯᱩᱨᱟᱹ ᱱᱟᱦᱟᱜ ᱱᱚᱣᱟ ᱴᱨᱮᱱ ᱠᱟᱱᱟ ᱱᱟᱦᱟᱜ, ᱢᱩᱴᱩ ᱯᱟᱛᱞᱩ ᱮᱢᱟᱱ ᱢᱮᱱᱟᱜ ᱠᱚᱣᱟ, ᱵᱩᱡᱷᱟᱹᱣ᱾ ᱟᱨ ᱱᱚᱰᱮ ᱤᱧ ᱵᱟᱵᱟᱧ ᱢᱮᱛᱟᱭ ᱠᱟᱱᱟ, "ᱫᱮᱡᱚᱜ ᱟᱢ ᱥᱮ ᱵᱟᱝ?" ᱵᱚᱛᱚᱨᱚᱜ ᱠᱟᱱᱟᱭ᱾ ᱦᱟᱱᱟ ᱨᱮᱫᱚ ᱵᱟᱭ ᱵᱷᱚᱨᱥᱟ ᱞᱮᱫᱼᱟ, ᱟᱫᱚ ᱱᱚᱣᱟ ᱨᱮ ᱫᱮᱡᱚᱜ ᱟᱭ᱾ ᱚᱠᱟᱨᱮ ᱪᱟᱹᱞᱩᱭᱟᱭ? ᱦᱟᱭ ᱠᱚᱨᱚ᱾ ᱵᱟᱭ ᱵᱟᱭ᱾ ᱴᱷᱤᱠ ᱠᱟᱱ ᱛᱟᱭ ᱵᱟᱵᱟ ᱫᱚ᱾ ᱦᱮᱸ? ᱴᱷᱤᱠ ᱠᱟᱱ ᱛᱟᱭᱟ ᱥᱮ? ᱦᱮᱸ, ᱦᱮᱸ᱾ ᱚᱸᱰᱮᱱᱟᱜ ᱵᱮᱱᱤᱭᱚᱱ ᱢᱤᱫᱴᱟᱝ ᱦᱟᱛᱟᱣ ᱟᱹᱫᱤᱧᱟᱭ ᱵᱟᱹᱦᱩ᱾ ᱦᱟᱛᱟᱣ ᱠᱮᱜᱼᱟᱢ? ᱮᱢᱟ ᱫᱮᱭᱟᱢ? ᱯᱩᱭᱥᱟᱹᱢ ᱮᱢᱟ ᱫᱮᱭᱟ? ᱚ ᱦᱚᱸ᱾ ᱦᱟᱱᱮ ᱚᱱᱟ ᱤᱭᱟᱹ ᱨᱮᱱᱟᱜ, ᱚᱱᱮ ᱚᱱᱟ ᱩᱱᱤ ᱦᱚᱭ ᱦᱟᱛᱟᱣ ᱫᱚ᱾ ᱚᱸᱰᱮᱱᱟᱜ ᱦᱟᱛᱟᱣ ᱦᱩᱭ ᱠᱟᱱᱟ, ᱚᱱᱮ ᱚᱸᱰᱮᱱᱟᱜ, ᱚᱱᱮ ᱚᱸᱰᱮᱱᱟᱜ᱾ ᱯᱮᱠᱤᱝ ᱮᱫᱟᱭ ᱦᱟᱱᱮ ᱦᱟᱸᱰᱮ᱾ ᱦᱮᱸ? ᱯᱩᱭᱥᱟᱹ ᱟᱢ ᱴᱷᱮᱱ ᱜᱮ? ᱟᱢᱟᱜ ᱯᱩᱭᱥᱟᱹ ᱜᱮ ᱮᱢᱟᱭ ᱢᱮ᱾ ᱱᱚᱣᱟ ᱵᱷᱳᱞᱟᱱᱟᱛᱷ ᱨᱮᱥᱴᱩᱨᱮᱱᱴ ᱱᱟᱦᱟᱜ ᱞᱮ ᱵᱚᱞᱚᱱ ᱞᱟᱹᱜᱤᱫ ᱱᱟ ᱯᱟᱞᱮ ᱱᱟᱦᱟᱜ ᱱᱚᱰᱮ᱾ ᱚᱠᱟ ᱥᱮᱫ ᱨᱮ ᱦᱚᱭ ᱵᱟᱡᱟᱜ ᱠᱟᱱᱟ? ᱦᱳᱭ, ᱯᱚᱨᱮ ᱵᱮᱴᱟ᱾ ᱯᱚᱠᱚᱲᱟ ᱮᱠᱫᱚᱢ ᱦᱮᱡ ᱩᱛᱟᱹᱨ ᱠᱟᱱᱟ, ᱢᱚᱴᱟ ᱢᱚᱴᱟ ᱯᱚᱠᱚᱲᱟ᱾ ᱱᱚᱛᱮ ᱨᱮ ᱵᱟᱹᱦᱩ ᱟᱨ ᱵᱟᱵᱟ᱾ ᱢᱟ, ᱡᱚᱢ ᱵᱤᱰᱟᱹᱣ ᱢᱮ, ᱪᱮᱫ ᱞᱮᱠᱟ ᱵᱩᱡᱷᱟᱹᱜ ᱠᱟᱱᱟ? ᱞᱚᱞᱚ ᱜᱮᱭᱟ ᱱᱟᱦᱟᱜ᱾ ᱠᱩᱥᱤᱜ ᱠᱟᱱᱟᱢ ᱥᱮ ᱵᱟᱝᱟ? ᱪᱮᱫ ᱞᱮᱠᱟ ᱥᱤᱵᱤᱞ ᱠᱟᱱᱟ? ᱟᱹᱰᱤ ᱞᱚᱵᱽ ᱜᱮ ᱱᱟᱦᱟᱜ ᱱᱚᱰᱮ ᱞᱟᱹᱰᱩ ᱠᱚᱠᱚ ᱵᱮᱱᱟᱣ ᱠᱟᱜᱼᱟ, ᱯᱩᱨᱟᱹ ᱯᱚᱠᱚᱲᱟ ᱠᱚ, ᱯᱩᱨᱟᱹ ᱱᱚᱰᱮ ᱵᱚᱞᱚ ᱜᱚᱫᱚᱜ ᱮᱠᱫᱚᱢ ᱡᱚᱡᱚᱢ ᱫᱷᱟᱨᱮ ᱨᱮ, ᱯᱩᱨᱟᱹ ᱟᱹᱰᱤ ᱥᱤᱵᱤᱞ ᱜᱮ ᱢᱮᱱᱟᱜᱼᱟ ᱵᱷᱳᱞᱟᱱᱟᱛᱷ ᱨᱮᱥᱴᱩᱨᱮᱱᱴ᱾ ᱟᱹᱰᱤ ᱥᱤᱵᱤᱞ ᱵᱩᱡᱷᱟᱹᱣ ᱮᱱᱟ, ᱵᱩᱡᱷᱟᱹᱣ᱾ ᱟᱹᱰᱤ ᱪᱚᱨᱚᱠ ᱥᱤᱵᱤᱞ ᱵᱩᱡᱷᱟᱹᱣ ᱮᱱᱟ᱾ ᱡᱟᱦᱟᱸᱭ ᱠᱚ ᱡᱚᱢ ᱥᱟᱱᱟ ᱯᱮ ᱠᱷᱟᱱ᱾ ᱟᱫᱚ ᱱᱤᱛᱚᱜ ᱫᱚᱞᱮ ᱧᱮᱞ ᱵᱷᱟᱜᱟᱣ ᱮᱱᱟ, ᱟᱫᱚᱞᱮ ᱨᱩᱣᱟᱹᱲᱟ᱾ ᱟᱫᱚ ᱱᱤᱛᱚᱜ ᱫᱚ ᱢᱮᱞᱟ ᱫᱚ ᱴᱟᱴᱟ᱾ ᱵᱟᱡᱟᱨ ᱥᱮᱱ ᱠᱟᱹᱴᱤᱡ ᱱᱟᱜ ᱪᱮᱫ ᱠᱚᱞᱮ ᱦᱟᱛᱟᱣᱟ ᱱᱟᱜ, ᱧᱮᱞᱟᱵᱚᱱ ᱪᱮᱫ ᱠᱚᱞᱮ ᱦᱟᱛᱟᱣᱟ᱾ ᱟᱫᱚ ᱯᱷᱟᱭᱱᱟᱞᱤ ᱚᱲᱟᱜ ᱥᱮᱴᱮᱨ ᱩᱛᱟᱹᱨ ᱠᱟᱱᱟᱞᱮ᱾ ᱟᱫᱚ ᱦᱚᱨ ᱠᱚᱨᱮ ᱱᱟᱦᱟᱜ ᱪᱮᱫ ᱦᱚᱸ ᱵᱟᱞᱮ ᱵᱷᱤᱰᱤᱭᱳ ᱞᱮᱜᱼᱟ᱾ ᱟᱨ ᱪᱮᱫ ᱠᱚᱞᱮ ᱟᱹᱜᱩ ᱠᱮᱫ ᱛᱟᱵᱚᱱᱟ ᱱᱟᱦᱟᱜ, ᱚᱱᱟᱧ ᱫᱮᱠᱷᱟᱣ ᱟᱯᱮ ᱠᱟᱱᱟ᱾ ᱱᱚᱣᱟ ᱫᱚ ᱱᱟᱦᱟᱜ ᱞᱟᱭᱤᱴ ᱠᱟᱱᱟ ᱱᱟᱦᱟᱜ᱾ ᱟᱫᱚ ᱵᱷᱤᱛᱤᱨ ᱨᱮ ᱢᱮᱱᱟᱜᱼᱟ ᱞᱟᱭᱤᱴ ᱛᱟᱵᱚ, ᱵᱟᱹᱧ ᱠᱷᱩᱞᱟᱹ᱾ ᱱᱚᱣᱟ ᱫᱚ ᱴᱤᱭᱩᱵᱽ ᱞᱟᱭᱤᱴ ᱠᱟᱱᱟ ᱱᱟᱦᱟᱜ, ᱯᱩᱨᱟᱹ ᱯᱤᱝᱠ ᱠᱟᱞᱟᱨᱟᱜ᱾ ᱯᱤᱝᱠ ᱠᱟᱞᱟᱨ, ᱯᱤᱝᱠ ᱜᱮ ᱡᱩᱞᱩᱜᱼᱟ, ᱜᱳᱞᱟᱯᱤ ᱱᱟᱦᱟᱜ, ᱦᱮᱸ ᱪᱮ᱾ ᱟᱨ ᱟᱫᱚ ᱟᱹᱜᱩ ᱠᱮᱜᱼᱟ ᱞᱮ, ᱟᱨ ᱪᱮᱫ ᱞᱮ ᱟᱹᱜᱩ ᱠᱮᱜᱼᱟ? ᱟᱨ ᱱᱚᱜᱼᱚ ᱱᱟ ᱛᱟᱵᱚᱱ ᱞᱮ ᱟᱹᱜᱩ ᱠᱮᱜᱼᱟ, ᱱᱚᱣᱟ ᱵᱳᱨᱰ, ᱱᱚᱣᱟ ᱵᱳᱨᱰ ᱮ ᱦᱟᱛᱟᱣ ᱠᱮᱜᱼᱟ 200 ᱴᱟᱠᱟ᱾ ᱱᱚᱣᱟ ᱤᱱᱰᱤᱠᱮᱴᱟᱨ ᱠᱚ ᱢᱮᱱᱟᱜᱼᱟ ᱛᱚ, ᱢᱟᱱᱮ ᱛᱟᱨ ᱟᱨ ᱵᱳᱨᱰ ᱛᱮ ᱱᱟᱦᱟᱜ 200 ᱴᱟᱠᱟ, ᱟᱨ ᱱᱚᱣᱟ ᱦᱟᱛᱟᱣ ᱠᱮᱜᱼᱟ 220, ᱡᱚᱛᱚ ᱨᱮ 420 ᱱᱟᱦᱟᱜ, ᱦᱮᱸ᱾ ᱟᱫᱚ 400 ᱴᱟᱠᱟ ᱜᱤᱧ ᱮᱢᱟᱫ ᱫᱮᱭᱟ, ᱦᱮᱸ ᱪᱮ᱾ ᱟᱨ ᱚᱱᱠᱟᱜᱮ ᱢᱮᱞᱟ ᱠᱚᱞᱮ ᱫᱟᱬᱟ ᱵᱟᱲᱟ ᱠᱮᱜᱼᱟ᱾ ᱟᱫᱚ ᱱᱚᱛᱮ ᱨᱮᱱᱟᱜ ᱵᱟᱹᱦᱩ ᱛᱟᱹᱠᱤᱱ ᱫᱚᱠᱤᱱ ᱞᱟᱸᱜᱟᱭᱮᱱᱟ, ᱟᱫᱚ ᱩᱱᱠᱤᱱ ᱠᱤᱱ ᱡᱤᱨᱟᱹᱣᱮᱱᱟ᱾ ᱟᱫᱚ ᱱᱚᱛᱮ ᱨᱮᱱ ᱞᱟᱸᱜᱟ ᱪᱟᱵᱟᱭᱮᱱᱟ, ᱩᱱᱟᱹᱜ ᱢᱟᱨᱟᱝ ᱢᱮᱞᱟ ᱫᱟᱬᱟᱱ᱾ ᱟᱫᱚ ᱛᱟᱵᱚᱱ ᱱᱚᱰᱮ ᱜᱮ ᱱᱟᱦᱟᱜ ᱵᱷᱤᱰᱤᱭᱳ ᱫᱚᱧ ᱮᱱᱰᱮᱜᱼᱟ, ᱦᱮᱸ ᱪᱮ? ᱱᱚᱰᱮ ᱜᱤᱧ ᱢᱩᱪᱟᱹᱫᱮᱫ ᱛᱟᱵᱚᱣᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾